ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱥᱟᱱᱛᱟᱲ ᱛᱤᱨᱞᱟᱹ ᱪᱷᱟᱹᱛᱤᱠ ᱠᱚᱲᱟ ᱫᱩᱞᱟᱹᱲ ᱯᱟᱹᱥᱤ ᱵᱟᱵᱮᱨ ᱨᱮ ᱡᱷᱩᱞᱟᱹ ᱟᱠᱟᱭᱮᱱᱟ᱾ ᱜᱟᱹᱰᱭᱟᱹ ᱫᱟᱜ ᱨᱮ ᱠᱟᱹᱴᱤᱡ ᱩᱢᱮᱨ ᱵᱟᱨᱭᱟ ᱵᱚᱭᱦᱟ ᱠᱩᱲᱤ ᱜᱤᱫᱽᱨᱟᱹ ᱠᱤᱱ ᱩᱱᱩᱢ ᱜᱩᱨ ᱮᱱᱟ ᱯᱚᱥᱪᱤᱢ ᱢᱮᱫᱤᱱᱤᱯᱩᱨ ᱡᱮᱞᱟ ᱨᱮᱱᱟᱜ ᱱᱟᱨᱟᱭᱚᱱᱜᱚᱲ ᱵᱞᱚᱠ ᱫᱟᱨᱣᱟᱜ ᱨᱮ᱾ ᱥᱟᱞᱵᱚᱱᱤ ᱛᱷᱟᱱᱟ ᱨᱤᱱᱤᱡ ᱟᱭᱥᱤ ᱥᱟᱱᱛᱟᱲ ᱟᱹᱫᱤᱵᱟᱹᱥᱤ ᱦᱚᱲ ᱟᱛᱮᱫ ᱢᱟᱱᱟᱣ ᱵᱟᱛᱟᱣ ᱠᱮᱜᱼᱟᱭ ᱟᱭᱤᱡ ᱠᱚᱲᱟ ᱜᱤᱫᱽᱨᱟᱹᱣᱟᱜ ᱡᱟᱱᱟᱢ ᱢᱟᱦᱟ᱾ ᱵᱷᱮᱠᱥᱤᱱ ᱟᱨ ᱢᱮᱫ ᱧᱮᱞ ᱥᱤᱵᱤᱨ ᱵᱤᱨᱵᱷᱩᱢ ᱢᱚᱦᱚᱛ ᱵᱟᱡᱟᱨ ᱛᱷᱟᱱᱟ ᱟᱹᱫᱤᱵᱟᱹᱥᱤ ᱴᱚᱴᱷᱟ ᱨᱮ᱾ ᱵᱟᱜᱟᱱ ᱨᱮ ᱫᱩᱢᱩᱨ ᱠᱚᱫᱚ ᱨᱟᱥᱟ ᱞᱟᱹᱜᱤᱫ ᱵᱷᱟᱱᱵᱷᱟᱱᱟᱣᱟᱠᱚ ᱨᱟᱥᱟ ᱪᱮᱯᱮᱡᱮ ᱞᱟᱹᱜᱤᱫ᱾ ᱚᱱᱠᱟ ᱞᱮᱠᱟᱜᱮ ᱯᱚᱨ ᱡᱟᱹᱛ ᱦᱚᱲ ᱠᱩᱲᱤ ᱧᱮᱞᱛᱮ ᱟᱹᱪᱩᱨ ᱵᱟᱲᱟᱭᱟᱠᱚ ᱡᱩᱣᱟᱹᱱ ᱨᱟᱥᱟ ᱪᱮᱯᱮᱡ ᱞᱟᱹᱜᱤᱫ᱾ ᱯᱚᱨ ᱡᱟᱹᱛ ᱠᱚᱫᱚ ᱛᱤᱥ ᱨᱮᱦᱚᱸ ᱵᱟᱭ ᱟᱯᱱᱟᱨ ᱢᱮᱭᱟ᱾ ᱟᱹᱰᱤ ᱞᱮᱠᱟᱱ ᱜᱮ ᱱᱚᱝᱠᱟᱱ ᱪᱤᱛᱟᱹᱨ ᱧᱮᱞ ᱟᱠᱟᱱᱟ᱾ ᱡᱩᱨᱤ ᱡᱚᱛᱟᱜ ᱠᱟᱱ ᱜᱮᱭᱟ ᱠᱚ, ᱢᱮᱱᱠᱷᱟᱱ ᱥᱩᱠ ᱨᱮ ᱵᱟᱝ ᱠᱚ ᱫᱚᱦᱚᱭᱮᱫ ᱠᱚᱣᱟ᱾ ᱟᱹᱰᱤ ᱥᱟᱥᱚᱱ ᱟᱨ ᱠᱚᱥᱴᱚ ᱨᱮᱠᱚ ᱫᱚᱦᱚᱭᱮᱫ ᱠᱚᱣᱟ᱾ ᱪᱟᱹᱠᱨᱤᱭᱟᱱ ᱛᱤᱨᱞᱟᱹ ᱦᱚᱯᱚᱱ ᱠᱚ ᱵᱟᱯᱞᱟᱭᱮᱫ ᱠᱚᱣᱟ ᱮᱠᱷᱮᱱ ᱪᱟᱹᱠᱨᱤ ᱠᱟᱱ ᱠᱷᱟᱹᱛᱤᱨ᱾ ᱦᱚᱲ ᱠᱩᱲᱤ ᱦᱚᱸ ᱪᱮᱠᱟ ᱞᱮᱠᱟᱨᱮ ᱪᱚᱝ ᱯᱚᱨ ᱡᱟᱹᱛ ᱠᱚᱴᱷᱮᱱ ᱟᱹᱰᱤ ᱞᱚᱜᱚᱱ ᱠᱚ ᱵᱷᱩᱞᱟᱹᱣ ᱜᱚᱫᱚᱜᱼᱟ᱾ ᱢᱮᱫ ᱥᱟᱢᱟᱝ ᱨᱮ ᱱᱚᱝᱠᱟᱱ ᱜᱷᱚᱴᱚᱱᱟ ᱜᱷᱚᱴᱟᱜ ᱠᱟᱱ ᱨᱮᱦᱚᱸ ᱵᱟᱝ ᱠᱚ ᱜᱮᱭᱟᱱᱚᱜ ᱠᱟᱱᱟ᱾ ᱪᱟᱞᱟᱣᱮᱱ 6 ᱟᱜᱚᱥᱴ 2021 ᱢᱟᱹᱦᱤᱛ ᱦᱤᱞᱳᱜ ᱡᱷᱟᱲᱠᱷᱚᱸᱰ ᱯᱚᱱᱚᱛ ᱨᱮᱱᱟᱜ ᱯᱟᱹᱠᱩᱲ ᱡᱮᱞᱟ ᱢᱚᱦᱮᱥᱯᱩᱨ ᱨᱟᱡᱽ ᱛᱷᱟᱱᱟ ᱨᱟᱢᱱᱟᱛᱷᱯᱩᱨ ᱟᱛᱳ ᱨᱮᱱ ᱥᱚᱦᱟᱜᱤᱱᱤ ᱧᱩᱛᱩᱢᱟᱱ ᱢᱤᱫ ᱥᱟᱱᱛᱟᱲ ᱛᱤᱨᱞᱟᱹ ᱦᱚᱴᱚᱜ ᱨᱮ ᱵᱟᱵᱮᱨ ᱦᱚᱨᱚᱜ ᱠᱟᱛᱮ ᱫᱩᱞᱟᱹᱲ ᱠᱷᱟᱹᱛᱤᱨ ᱡᱤᱣᱤᱭ ᱟᱞᱟᱭ ᱠᱮᱫᱟ᱾ ᱟᱠᱚ ᱚᱲᱟᱜ ᱟᱨ ᱟᱛᱳ ᱨᱮᱱ ᱴᱷᱤᱠ ᱞᱮᱠᱟ ᱵᱟᱝ ᱠᱚ ᱞᱟᱹᱭ ᱫᱟᱲᱮᱭᱟᱜ ᱠᱟᱱᱟ ᱟᱡ ᱛᱮᱜᱮ ᱵᱟᱵᱮᱨ ᱮ ᱦᱚᱨᱚᱜ ᱟᱱᱟ ᱥᱮ ᱩᱱᱤ ᱪᱷᱟᱹᱛᱤᱠ ᱜᱮ ᱦᱚᱨᱚᱜ ᱟᱠᱟᱫᱮᱭᱟ ᱥᱮ ᱮᱴᱟᱜ ᱦᱚᱲ ᱠᱚ ᱦᱚᱨᱚᱜ ᱟᱠᱟᱫᱮᱭᱟ᱾ ᱢᱚᱦᱮᱥᱯᱩᱨ ᱛᱷᱟᱱᱟ ᱯᱩᱞᱤᱥ ᱥᱳᱨᱤᱭᱟᱹ ᱥᱮᱸᱫᱽᱨᱟ ᱨᱮ ᱢᱮᱱᱟᱜ ᱠᱚᱣᱟ᱾ ᱥᱮᱸᱫᱽᱨᱟ ᱟᱹᱣᱨᱤ ᱢᱩᱪᱟᱹᱫᱚᱜ ᱦᱟᱹᱵᱤᱡ ᱥᱳᱨᱤᱭᱟᱹ ᱛᱮᱫ ᱵᱟᱝ ᱥᱚᱫᱚᱨᱚᱜᱼᱟ᱾ ᱵᱟᱰᱟᱭ ᱧᱟᱢ ᱟᱠᱟᱱᱟ, ᱯᱚᱨ ᱡᱟᱹᱛ ᱠᱚᱲᱟ ᱨᱟᱢᱱᱟᱛᱷᱯᱩᱨ ᱟᱛᱳ ᱨᱮᱱ ᱠᱟᱱ ᱜᱮᱭᱟᱭ ᱢᱚᱦᱮᱥ ᱠᱩᱢᱟᱨ ᱥᱟᱦᱟ᱾ ᱱᱩᱱᱟᱹᱜ ᱜᱮ ᱫᱩᱞᱟᱹᱲ ᱜᱟᱹᱦᱤᱨ ᱛᱟᱦᱮᱸ ᱠᱟᱱ ᱛᱟᱹᱠᱤᱱᱟ, ᱥᱚᱦᱟᱜᱤᱱᱤ ᱟᱭᱟᱜ ᱵᱩᱞᱩ ᱨᱮ ᱯᱚᱨ ᱡᱟᱹᱛ ᱠᱚᱲᱟᱣᱟᱜ ᱧᱩᱛᱩᱢ ᱚᱞ ᱞᱮᱫᱟᱭ᱾ ᱱᱚᱣᱟ ᱦᱚᱸ ᱵᱟᱰᱟᱭ ᱧᱟᱢ ᱟᱠᱟᱱᱟ, ᱡᱤᱛ ᱟᱛᱳ ᱢᱤᱥᱚᱱ ᱨᱮᱱ ᱯᱟᱹᱴᱷᱩᱣᱟᱹ ᱛᱟᱦᱮᱸ ᱠᱟᱱᱟᱭ ᱢᱮᱱᱛᱮ᱾ ᱱᱚᱣᱟ ᱵᱮᱵᱟᱹᱲᱤᱡ ᱜᱷᱚᱴᱚᱱᱟ ᱵᱮᱲᱦᱟᱛᱮ ᱫᱩᱠ ᱟᱬᱜᱚ ᱦᱮᱡ ᱟᱠᱟᱱᱟ ᱮᱞᱟᱠᱟ ᱥᱟᱶᱛᱮ ᱟᱛᱳ ᱚᱲᱟᱜ ᱜᱷᱟᱨᱚᱸᱡᱽ ᱨᱮ᱾ ᱯᱚᱥᱪᱤᱢ ᱢᱮᱫᱤᱱᱤᱯᱩᱨ ᱡᱮᱞᱟ ᱱᱟᱨᱟᱭᱚᱱᱜᱚᱲ ᱵᱞᱚᱠ ᱫᱟᱨᱣᱟ ᱵᱮᱞᱫᱟ ᱛᱷᱟᱱᱟ ᱵᱟᱠᱷᱨᱟᱵᱟᱫᱽ ᱨᱮᱱᱟᱜ ᱠᱟᱡᱽᱞᱟ ᱟᱛᱳ ᱨᱮ 7 ᱟᱜᱚᱥᱴ 2021 ᱦᱤᱞᱳᱜ ᱛᱤᱠᱤᱱ ᱟᱹᱪᱩᱨ ᱚᱠᱛᱮ ᱥᱮᱫ ᱟᱠᱚᱣᱟᱜ ᱚᱲᱟᱜ ᱨᱮᱱᱟᱜ ᱜᱮ ᱜᱟᱹᱰᱭᱟᱹ ᱫᱟᱜ ᱨᱮᱜᱮ ᱩᱱᱩᱢ ᱠᱟᱛᱮ ᱠᱤᱱ ᱦᱟᱱᱟ ᱯᱩᱨᱤᱭᱮᱱᱟ ᱵᱟᱨᱭᱟ ᱠᱟᱹᱴᱤᱡ ᱠᱟᱹᱴᱤᱡ ᱩᱢᱮᱨ ᱨᱮᱱ ᱠᱷᱮᱞ ᱡᱚᱝ ᱠᱩᱲᱤ ᱜᱤᱫᱽᱨᱟᱹ᱾ ᱮᱸᱜᱟᱛ ᱟᱯᱟᱛ ᱵᱟᱱᱟ ᱦᱚᱲ ᱜᱮᱠᱤᱱ ᱪᱟᱞᱟᱣ ᱞᱮᱱᱟ ᱵᱟᱹᱫᱽ ᱛᱮ ᱪᱟᱥ ᱠᱟᱹᱢᱤ ᱦᱳᱲᱳ ᱨᱚᱦᱚᱭ᱾ ᱩᱱ ᱚᱠᱛᱚ ᱫᱚ ᱥᱮᱬᱟ ᱦᱚᱲ ᱚᱲᱟᱜ ᱨᱮ ᱚᱠᱚᱭ ᱦᱚᱸ ᱵᱟᱠᱚ ᱛᱟᱦᱮᱸ ᱠᱟᱱᱟ᱾ ᱚᱱᱠᱟᱱ ᱚᱠᱛᱚ ᱨᱮᱜᱮ ᱠᱷᱮᱞ ᱡᱚᱝ ᱠᱷᱮᱞ ᱡᱚᱝ ᱛᱮ ᱛᱤᱱ ᱨᱮᱪᱚ ᱜᱟᱹᱰᱭᱟᱹ ᱫᱟᱜ ᱨᱮᱠᱤᱱ ᱟᱬᱜᱚ ᱞᱮᱱᱟ᱾ ᱠᱟᱱᱟ, ᱩᱱ ᱨᱮᱜᱮ ᱦᱩᱭ ᱮᱱᱟ ᱵᱟᱹᱲᱤᱡ ᱜᱷᱚᱴᱚᱱᱟ ᱫᱚ᱾ ᱯᱨᱤᱭᱟᱝᱠᱟ ᱟᱨ ᱥᱩᱥᱢᱤᱛᱟ ᱢᱟᱱᱰᱤ ᱧᱩᱛᱩᱢᱟᱱ ᱵᱟᱨ ᱵᱚᱭᱦᱟ ᱠᱩᱲᱤ ᱜᱤᱫᱽᱨᱟᱹ ᱠᱟᱹᱴᱤᱡ ᱠᱟᱹᱴᱤᱡ ᱠᱤᱱ ᱟᱠᱚᱣᱟᱜ ᱜᱟᱹᱰᱭᱟᱹ ᱫᱟᱜ ᱨᱮ ᱩᱱᱩᱢ ᱠᱟᱛᱮ ᱠᱤᱱ ᱦᱟᱱᱟ ᱯᱩᱨᱤᱭᱮᱱᱟ᱾ ᱜᱷᱚᱴᱚᱱᱟ ᱵᱟᱰᱟᱭ ᱧᱟᱢ ᱠᱟᱛᱮ ᱥᱩᱨ ᱥᱩᱯᱩᱨ ᱚᱲᱟᱜ ᱨᱮᱱ ᱦᱚᱲ ᱫᱟᱹᱲ ᱦᱮᱡ ᱠᱟᱛᱮ ᱡᱚᱠᱷᱚᱱ ᱠᱚ ᱚᱣᱟᱨ ᱨᱟᱠᱟᱵ ᱠᱮᱫ ᱠᱤᱱᱟ, ᱤᱱᱟᱹ ᱛᱮᱫᱚ ᱵᱟᱱᱟᱨ ᱵᱚᱭᱦᱟ ᱠᱩᱲᱤ ᱜᱤᱫᱽᱨᱟᱹᱣᱟᱜ ᱡᱤᱣᱤ ᱵᱟᱹᱛᱤ ᱫᱚ ᱟᱹᱲᱤᱡ ᱟᱠᱟᱱ ᱛᱟᱹᱠᱤᱱᱟ᱾ ᱥᱩᱨ ᱨᱮᱱᱟᱜ ᱦᱟᱥᱯᱟᱛᱟᱞ ᱛᱮᱠᱚ ᱤᱫᱤ ᱞᱮᱫ ᱠᱤᱱᱟ᱾ ᱜᱩᱨ ᱟᱠᱟᱱ ᱠᱤᱱ ᱢᱮᱱᱛᱮ ᱰᱟᱠᱛᱟᱨ ᱮ ᱢᱮᱱ ᱠᱮᱫᱼᱟ᱾ ᱵᱟᱰᱟᱭ ᱟᱠᱟᱱᱟ, 2 ᱥᱮᱨᱢᱟ ᱛᱟᱨᱟ ᱟᱨ 3 ᱥᱮᱨᱢᱟ ᱛᱟᱨᱟ ᱩᱢᱮᱨ ᱨᱮᱱ ᱵᱟᱨᱭᱟ ᱠᱟᱹᱴᱤᱡ ᱠᱩᱲᱤ ᱜᱤᱫᱽᱨᱟᱹ ᱯᱨᱤᱭᱟᱝᱠᱟ ᱟᱨ ᱥᱩᱥᱢᱤᱛᱟ ᱢᱟᱱᱰᱤ ᱛᱟᱹᱠᱤᱱ ᱨᱮᱱ ᱜᱟᱹᱞᱤᱢ ᱵᱟᱱᱟ ᱦᱚᱲ ᱜᱮ ᱫᱤᱱ ᱢᱚᱡᱩᱨᱤ ᱠᱟᱹᱢᱤ ᱵᱟᱹᱫᱽ ᱛᱮ ᱦᱳᱲᱳ ᱨᱚᱦᱚᱭ ᱠᱤᱱ ᱪᱟᱞᱟᱣ ᱞᱮᱱᱟ᱾ ᱩᱱ ᱚᱠᱛᱚ ᱯᱨᱤᱭᱟᱝᱠᱟ ᱟᱨ ᱥᱩᱥᱢᱤᱛᱟ ᱢᱟᱱᱰᱤ ᱛᱟᱹᱠᱤᱱ ᱥᱩᱨ ᱥᱩᱯᱩᱨ ᱚᱲᱟᱜ ᱨᱮᱱ ᱟᱹᱠᱤᱱ ᱩᱢᱮᱨ ᱨᱮᱱ ᱠᱟᱹᱴᱤᱡ ᱜᱤᱫᱽᱨᱟᱹ ᱠᱚ ᱥᱟᱞᱟᱜ ᱠᱷᱮᱞ ᱠᱷᱮᱞ ᱛᱮ ᱛᱤᱱ ᱨᱮᱪᱚ ᱜᱟᱹᱰᱭᱟᱹ ᱫᱟᱜ ᱨᱮᱠᱤᱱ ᱟᱬᱜᱚ ᱞᱮᱱᱟ, ᱚᱠᱚᱭ ᱦᱚᱸ ᱵᱟᱝ ᱠᱚ ᱫᱤᱥᱟᱹ ᱞᱮᱫ ᱠᱤᱱᱟ᱾ ᱩᱱ ᱨᱮᱜᱮ ᱵᱟᱹᱲᱤᱡ ᱜᱷᱚᱴᱚᱱᱟ ᱫᱚ ᱦᱩᱭ ᱮᱱᱟ᱾ ᱜᱩᱨ ᱮᱱ ᱠᱤᱱ ᱵᱟᱨᱭᱟ ᱡᱟᱞᱮ ᱩᱢᱮᱨ ᱨᱮᱱ ᱠᱟᱹᱴᱤᱡ ᱠᱩᱲᱤ ᱜᱤᱫᱽᱨᱟᱹ ᱨᱮᱱ ᱟᱯᱟᱛ ᱜᱳᱯᱤᱱᱟᱛᱷ ᱢᱟᱱᱰᱤ ᱨᱟᱜ ᱨᱟᱜ ᱛᱮ ᱞᱟᱹᱭ ᱠᱮᱫᱼᱟ, "ᱟᱹᱞᱤᱧ ᱫᱚ ᱵᱟᱱᱟ ᱦᱚᱲ ᱜᱮ ᱪᱟᱥ ᱠᱟᱹᱢᱤ ᱞᱟᱹᱜᱤᱫ ᱵᱟᱹᱫᱽ ᱛᱮᱞᱤᱧ ᱪᱟᱞᱟᱣ ᱞᱮᱱᱟ᱾ ᱩᱱᱠᱤᱱ ᱜᱤᱫᱽᱨᱟᱹ ᱮᱴᱟᱜ ᱜᱤᱫᱽᱨᱟᱹ ᱠᱚ ᱥᱟᱞᱟᱜ ᱠᱤᱱ ᱠᱷᱮᱞ ᱠᱟᱱ ᱛᱟᱦᱮᱸᱫ᱾ ᱟᱪᱠᱟ ᱜᱮ ᱵᱟᱹᱫᱽ ᱨᱮ ᱠᱟᱹᱢᱤ ᱛᱩᱞᱩᱡ ᱜᱮ ᱯᱷᱳᱱ ᱥᱮᱴᱮᱨ ᱮᱱᱟ᱾ ᱟᱹᱞᱤᱧ ᱠᱚ ᱵᱟᱰᱟᱭ ᱦᱚᱪᱚ ᱠᱮᱫ ᱞᱤᱧᱟ, ᱩᱥᱟᱹᱨᱟ ᱚᱲᱟᱜ ᱦᱤᱡᱩᱜ ᱵᱮᱱ ᱟᱨ ᱵᱟᱹᱲᱤᱡ ᱜᱷᱚᱴᱚᱱᱟ ᱜᱷᱚᱴᱟᱣ ᱨᱮᱱᱟᱜ ᱠᱟᱛᱷᱟ᱾ ᱡᱚᱛᱚ ᱦᱚᱲ ᱛᱮ ᱵᱮᱞᱫᱟ ᱜᱨᱟᱢᱤᱱ ᱦᱟᱥᱯᱟᱛᱟᱞ ᱛᱮᱠᱚ ᱤᱫᱤ ᱞᱮᱫ ᱠᱤᱱᱟ, ᱢᱮᱱᱠᱷᱟᱱ ᱰᱟᱠᱛᱟᱨ ᱮ ᱞᱟᱹᱭ ᱠᱮᱫᱼᱟ, ᱡᱚᱛᱚ ᱢᱟ ᱪᱟᱵᱟᱣ ᱟᱠᱟᱱᱟ᱾" ᱟᱛᱳ ᱨᱮᱱ ᱥᱟᱭᱠᱟᱲᱟ ᱦᱚᱲ ᱜᱮ ᱥᱟᱱᱛᱟᱲ ᱟᱹᱫᱤᱵᱟᱹᱥᱤ᱾ ᱢᱩᱨᱩᱠ ᱫᱚᱥᱟ, ᱨᱮᱸᱜᱮᱡ ᱛᱮᱛᱟᱝ ᱡᱟᱞᱟ, ᱟᱱᱟᱴ ᱦᱟᱨᱠᱮᱛ ᱛᱟᱞᱟᱨᱮ ᱵᱤᱨ ᱢᱚᱦᱚᱞ ᱨᱮᱱᱟᱜ ᱵᱤᱨ ᱵᱮᱲᱦᱟᱭ ᱛᱮ ᱜᱷᱮᱨᱟᱣ ᱮᱥᱮᱫ ᱡᱤᱭᱚᱱ ᱦᱚᱨᱟ᱾ ᱵᱚᱛᱚᱨᱟᱱ ᱟᱹᱰᱤ ᱜᱩᱡᱩᱜ ᱠᱳᱵᱷᱤᱰ ᱨᱮᱱᱟᱜ ᱚᱨᱥᱚᱝ ᱯᱟᱲᱟᱣ ᱟᱠᱟᱱᱟ ᱫᱤᱱᱟᱹᱢ ᱠᱟᱹᱢᱤ ᱱᱟᱞᱦᱟ ᱠᱟᱛᱮ ᱟᱹᱥᱩᱞᱚᱜ ᱡᱤᱭᱚᱱ ᱦᱚᱨᱟ ᱰᱟᱦᱟᱨ ᱨᱮ᱾ ᱚᱱᱠᱟᱱ ᱟᱛᱳ ᱜᱮ ᱵᱟᱪᱷᱟᱣ ᱠᱮᱫᱼᱟᱭ ᱯᱚᱥᱪᱤᱢ ᱢᱮᱫᱤᱱᱤᱯᱩᱨ ᱡᱮᱞᱟ ᱥᱟᱞᱵᱚᱱᱤ ᱛᱷᱟᱱᱟ ᱨᱤᱱᱤᱡ ᱟᱭᱥᱤ ᱜᱳᱯᱟᱞ ᱵᱤᱥᱥᱟᱥ᱾ ᱵᱤᱨ ᱛᱮ ᱜᱷᱮᱨᱟᱣ ᱮᱥᱮᱫ ᱥᱟᱱᱛᱟᱲ ᱜᱤᱨᱟᱹᱵᱟᱹᱥᱤ ᱟᱛᱳ 8 ᱱᱚᱢᱵᱚᱨ ᱜᱚᱲᱢᱟᱞ ᱜᱨᱟᱢ ᱯᱚᱧᱪᱟᱭᱮᱛ ᱨᱮᱱᱟᱜ ᱵᱟᱜᱽᱢᱟᱨᱤ ᱡᱳᱲᱟᱠᱩᱥᱢᱟ ᱟᱛᱳ ᱨᱮ 4 ᱥᱮᱨᱢᱟ ᱩᱢᱮᱨ ᱯᱟᱹᱣᱲᱤ ᱞᱮᱵᱮᱫ ᱛᱤᱭᱳᱜ ᱠᱮᱫ ᱥᱟᱞᱵᱚᱱᱤ ᱛᱷᱟᱱᱟ ᱨᱮᱱ ᱟᱭᱥᱤ ᱜᱳᱯᱟᱞ ᱵᱤᱥᱥᱟᱥ ᱟᱨ ᱮᱨᱟᱛᱟᱭ ᱠᱳᱭᱮᱞ ᱵᱤᱥᱥᱟᱥ ᱛᱟᱹᱠᱤᱱᱤᱡ ᱦᱩᱰᱤᱧ ᱦᱚᱯᱚᱱ ᱟᱵᱤᱨᱟᱜ ᱡᱟᱱᱟᱢ ᱢᱟᱦᱟ ᱞᱟᱥᱟᱲᱦᱮᱫ ᱛᱮ 7 ᱟᱜᱚᱥᱴ 2021 ᱦᱤᱞᱳᱜ ᱥᱟᱱᱛᱟᱲ ᱟᱹᱫᱤᱵᱟᱹᱥᱤ ᱥᱟᱶᱛᱮ ᱡᱟᱱᱟᱢ ᱢᱟᱦᱟ ᱨᱮᱱᱟᱜ ᱨᱟᱹᱥᱠᱟᱹ ᱠᱚ ᱦᱟᱹᱴᱤᱧ ᱦᱟᱹᱯᱟᱹᱴᱤᱧ ᱟᱱᱟ ᱠᱳᱵᱷᱤᱰ ᱟᱹᱨᱤ ᱢᱟᱱᱟᱣ ᱵᱟᱛᱟᱣ ᱠᱟᱛᱮ ᱜᱮ᱾ ᱱᱚᱣᱟ ᱠᱟᱹᱢᱤ ᱨᱮ ᱜᱚᱲᱚ ᱜᱚᱯᱚᱲᱚ ᱮᱢ ᱞᱟᱹᱜᱤᱫ ᱠᱚ ᱦᱮᱡ ᱞᱮᱱᱟ ᱪᱷᱚᱛᱨᱚ ᱪᱷᱟᱭᱟ ᱧᱩᱛᱩᱢᱟᱱ ᱢᱤᱫ ᱥᱮᱪᱪᱷᱟᱥᱮᱵᱤ ᱜᱟᱶᱛᱟ᱾ ᱞᱟᱹᱭ ᱛᱚᱨᱟ ᱞᱮᱠ ᱠᱟᱱᱟ, ᱥᱟᱞᱵᱚᱱᱤ ᱨᱤᱱᱤᱡ ᱟᱭᱥᱤ ᱦᱩᱰᱤᱧ ᱦᱚᱯᱚᱱ ᱟᱵᱤᱨ ᱵᱤᱥᱥᱟᱥᱟᱜ ᱡᱟᱱᱟᱢ ᱢᱟᱦᱟ ᱫᱚ ᱛᱟᱦᱮᱸ ᱠᱟᱱᱟ 2 ᱟᱜᱚᱥᱴ 2021 ᱦᱤᱞᱳᱜ᱾ ᱡᱟᱱᱟᱢ ᱢᱟᱦᱟ ᱞᱟᱥᱟᱲᱦᱮᱫ ᱛᱮ 7 ᱟᱜᱚᱥᱴ 2021 ᱦᱤᱞᱳᱜ ᱛᱤᱠᱤᱱ ᱵᱮᱲᱟ 100 ᱵᱩᱜᱤ ᱵᱟᱹᱲᱤᱡ ᱱᱟᱯᱟᱭ ᱡᱚᱢ ᱧᱩ ᱨᱮᱱᱟᱜ ᱵᱮᱵᱚᱥᱛᱷᱟ ᱛᱟᱦᱮᱸ ᱠᱟᱱᱟ᱾ ᱤᱱᱟᱹ ᱵᱮᱜᱚᱨ ᱦᱚᱸ ᱡᱚᱢ ᱧᱩ ᱞᱟᱦᱟᱨᱮ ᱡᱟᱱᱟᱢ ᱢᱟᱦᱟ ᱞᱟᱥᱟᱲᱦᱮᱫ ᱛᱮ ᱠᱟᱹᱴᱤᱡ ᱠᱟᱹᱴᱤᱡ ᱥᱟᱱᱛᱟᱲ ᱜᱤᱫᱽᱨᱟᱹ ᱠᱚᱣᱟᱜ ᱛᱤᱨᱮ ᱨᱟᱹᱥᱠᱟᱹ ᱥᱟᱞᱟᱜ ᱢᱟᱥᱠ, ᱪᱚᱠᱞᱮᱴ, ᱵᱤᱥᱠᱩᱴ, ᱠᱮᱠ ᱮᱢᱟᱱ ᱛᱮᱭᱟᱜ ᱠᱚ ᱮᱢ ᱪᱟᱞ ᱦᱩᱭ ᱞᱮᱱᱟ᱾ ᱱᱚᱣᱟ ᱡᱟᱱᱟᱢ ᱢᱟᱦᱟ ᱞᱟᱥᱟᱲᱦᱮᱫ ᱛᱮ 250 ᱦᱚᱲᱟᱜ ᱡᱚᱢ ᱧᱩ ᱨᱮᱱᱟᱜ ᱵᱚᱱᱫᱮᱡ ᱛᱟᱦᱮᱸ ᱠᱟᱱᱟ᱾ ᱱᱚᱣᱟ ᱡᱟᱱᱟᱢ ᱢᱟᱦᱟ ᱞᱟᱥᱟᱲᱦᱮᱫ ᱟᱠᱷᱲᱟ ᱨᱮ ᱥᱟᱞᱵᱚᱱᱤ ᱛᱷᱟᱱᱟ ᱨᱮᱱ IC Gopal ᱵᱤᱥᱥᱟᱥ, ᱮᱨᱟᱛᱟᱭ ᱠᱳᱭᱮᱞ ᱵᱤᱥᱥᱟᱥ ᱛᱟᱹᱠᱤᱱ ᱨᱮᱱ ᱠᱚᱲᱟ ᱜᱤᱫᱽᱨᱟᱹ ᱟᱵᱤᱨ ᱥᱟᱶᱛᱮ ᱟᱹᱠᱤᱱᱤᱡ ᱢᱟᱨᱟᱝ ᱠᱩᱲᱤ ᱜᱤᱫᱽᱨᱟᱹ ᱟᱨ ᱯᱤᱲᱟᱠᱟᱴᱟ ᱯᱩᱞᱤᱥ ᱯᱷᱟᱹᱲᱤ ᱨᱤᱱᱤᱡ ᱤᱱᱪᱟᱨᱡᱽ ᱟᱱᱚᱱᱫᱚ ᱢᱚᱱᱰᱚᱞ ᱥᱟᱶᱛᱮ ᱫᱟᱨᱣᱟᱜ ᱨᱮᱱ ᱥᱟᱶᱛᱟ ᱥᱩᱥᱟᱹᱨᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱵᱟᱲᱟᱭ ᱟᱠᱟᱱᱟ, ᱱᱚᱣᱟ ᱞᱟᱦᱟ ᱨᱮᱦᱚᱸ IC Gopal ᱵᱤᱥᱥᱟᱥᱤᱡ ᱢᱟᱨᱟᱝ ᱠᱩᱲᱤ ᱜᱤᱫᱽᱨᱟᱹᱣᱟᱜ ᱡᱟᱱᱟᱢ ᱢᱟᱦᱟ ᱟᱠᱷᱲᱟ ᱥᱟᱯᱲᱟᱣ ᱞᱮᱱᱟ ᱵᱤᱨ ᱢᱚᱦᱚᱞ ᱫᱟᱨᱣᱟ ᱨᱮᱸᱜᱮᱡ ᱱᱟᱪᱟᱨ ᱦᱟᱞᱚᱛ ᱨᱮ ᱢᱮᱱᱟᱜ ᱥᱟᱱᱛᱟᱲ ᱥᱟᱶᱛᱮ ᱮᱢᱟᱱ ᱮᱢᱟᱱ ᱜᱤᱨᱟᱹᱵᱟᱹᱥᱤ ᱫᱟᱨᱣᱟᱜ ᱴᱚᱴᱷᱟ ᱵᱩᱰᱤᱥᱳᱞ ᱟᱛᱳ ᱨᱮ ᱦᱩᱭ ᱞᱮᱱᱟ᱾ ᱯᱚᱥᱪᱤᱢ ᱢᱮᱫᱽᱱᱤᱯᱩᱨ ᱡᱮᱞᱟ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ ᱥᱟᱶᱛᱮ ᱠᱮᱢᱮᱨᱟ ᱯᱟᱹᱨᱩᱠᱷᱤᱭᱟᱹ ᱵᱷᱚᱵᱟᱱᱤ ᱥᱚᱝᱠᱚᱨ ᱢᱟᱱᱰᱤ᱾ আচ্ছা, ডাক্তারবাবু, আমাদের সার সাগুন টিভি পক্ষ থেকে নমস্কার। নমস্কার। আচ্ছা, আজকে যে এখানে আপনাদের ফেসবুক ছত্রছায়া গ্রুপের পক্ষ থেকে আজকে এখানে খাওয়া দাওয়ার ব্যবস্থা করা হইলো, আপনাদের কি উদ্দেশ্যে এটা করা হয়েছিল? এটা আমাদের উদ্দেশ্য, আমাদের এই ফেসবুক গ্রুপ, ছত্রছায়া ফেসবুক গ্রুপ, এটা আমাদের দীর্ঘদিনের একটা সমাজসেবামূলক কাজের সঙ্গে আমরা যুক্ত। আমরা বিভিন্ন সময় জঙ্গলমহলের প্রত্যন্ত আদিবাসী অধ্যুষিত, বিশেষ করে সেই সব গ্রামেই আমরা এই লকডাউনের সময় মানুষের কাছে রান্না করা খাবার নিয়ে পৌঁছেছি এবং মানুষকে দুপুরের আহার করিয়েছি, মানুষ খুব আনন্দ পেয়েছে। তো আজকে বিশেষত আমাদের শালবনীর আইসি সাহেব গোপাল বিশ্বাস মহাশয়, তিনি তার ছেলের জন্মদিন উপলক্ষে আমাদের ছত্রছায়া গ্রুপকে বলে যে আমি এই সময় আমার ছেলের জন্মদিন উপলক্ষে কিছু মানুষকে দুপুরের আহার করাবো। এখানে মোটামুটি কত লোক এখানে খাওয়া দাওয়া করেছে? 250 জন খাওয়া দাওয়া করেছে। আচ্ছা, এখানে বিশেষ করে আমরা দেখতে পাচ্ছি যে আদিবাসী সম্প্রদায়কেই খাওয়ানো হচ্ছে। আপনাদের কতটা এটা পরবর্তী পদক্ষেপ যে পিছিয়ে পড়া আদিবাসী সম্প্রদায়ের জন্য আপনারা কি ছত্রছায়ার পক্ষ থেকে চিন্তা ভাবনা করেছেন? আমরা চিন্তা ভাবনা করছি যে আমরা প্রত্যন্ত জঙ্গলমহলের জঙ্গল অধ্যুষিত অনেক আদিবাসী গ্রাম আছে, যারা মানে সত্যি কথা বলতে সমাজের মূল স্রোতে হয়তো অনেকেই ফিরতে পারেনি বা এ করেনি। সেই জন্যই আমরা ছত্রছায়া গ্রুপের পক্ষ থেকে তাদের পাশে থেকে তাদেরকে নিয়ে একসঙ্গে খাওয়া দাওয়া করে আমরা তাদেরকে আমাদের সঙ্গে নিয়ে চলতে চাইছি, বা তারা আরও বলিষ্ঠ এবং পদক্ষেপ নিয়ে যাতে এগিয়ে আসে, আমাদের সঙ্গে সহযোগিতা করে মানুষের পাশে তারাও থাকে, এটা আমরা তাদের কাছ থেকে আশা করছি। সেই জন্যই আজকে আমাদের ঠিক আছে ডাক্তারবাবু, আমাদের সারসাগুন টিভির পক্ষ থেকে নমস্কার। ᱴᱷᱤᱠ᱾ ᱛᱮᱦᱮᱧᱟᱜ ᱛᱟᱹᱨᱤᱠᱷ ᱯᱮ ᱫᱤᱥᱟᱹ ᱫᱚᱦᱚ ᱠᱟᱜᱼᱟ, 28 ᱫᱤᱱ ᱯᱚᱨᱮ ᱟᱵᱟᱨ ᱱᱚᱰᱮ ᱜᱮ ᱥᱮ ᱥᱟᱥᱛᱷᱚ ᱠᱮᱱᱫᱨᱚ ᱨᱮᱯᱮ ᱡᱳᱜᱟᱡᱳᱜᱟ, ᱥᱮ ᱱᱚᱰᱮ ᱜᱮ ᱟᱨ ᱢᱤᱫ ᱫᱚᱢ ᱫᱩᱲᱩᱵ ᱦᱩᱭᱩᱜᱼᱟ᱾ 28 ᱛᱟᱹᱨᱤᱠᱷ ᱰᱟᱠᱛᱟᱨ ᱠᱚ ᱟᱹᱜᱩ ᱠᱟᱛᱮ ᱱᱚᱝᱠᱟ ᱜᱮ ᱟᱵᱟᱨ ᱵᱷᱮᱠᱥᱤᱱ ᱮᱢᱟ ᱠᱚ ᱦᱩᱭᱩᱜᱼᱟ᱾ ᱱᱚᱣᱟ ᱫᱚ ᱥᱮᱠᱮᱱᱰ ᱰᱳᱡᱽ ᱦᱟᱛᱟᱣ ᱦᱩᱭᱩᱜ ᱛᱟᱯᱮᱭᱟ᱾ ᱱᱚᱣᱟ ᱫᱚ 28 ᱫᱤᱱ ᱨᱮᱭᱟᱜ ᱠᱳᱨᱥ ᱠᱟᱱᱟ᱾ 28 ᱫᱤᱱ ᱯᱚᱨᱮ ᱱᱚᱰᱮ ᱜᱮ ᱟᱵᱟᱨ ᱦᱟᱛᱟᱣ ᱦᱩᱭᱩᱜ ᱛᱟᱯᱮᱭᱟ ᱥᱮᱠᱮᱱᱰ ᱰᱳᱡᱽ᱾ ᱛᱚ ᱚᱱᱟᱛᱮ ᱥᱟᱱᱟᱢ ᱡᱟᱦᱟᱸᱭ ᱞᱟᱭᱤᱱ ᱨᱮᱯᱮ ᱛᱤᱸᱜᱩ ᱟᱠᱟᱱᱟ, ᱩᱱᱠᱩ ᱴᱷᱮᱱ ᱟᱨᱫᱟᱥ ᱫᱚᱦᱚ ᱦᱩᱭᱩᱜ ᱠᱟᱱᱟ, ᱟᱯᱮ ᱢᱳᱵᱟᱭᱤᱞ ᱨᱮ ᱢᱮᱥᱮᱡ ᱪᱟᱞᱟᱜ ᱛᱟᱯᱮᱭᱟ ᱮᱵᱚᱝ ᱚᱱᱟ ᱥᱟᱨᱴᱤᱯᱷᱤᱠᱮᱴ ᱰᱟᱣᱩᱱᱞᱳᱰ ᱠᱟᱛᱮ ᱯᱮ ᱫᱚᱦᱚ ᱠᱟᱜᱼᱟ᱾ ᱵᱤᱨᱵᱷᱩᱢ ᱡᱮᱞᱟ ᱨᱮᱱᱟᱜ ᱢᱚᱦᱚᱢᱢᱚᱫᱽ ᱵᱟᱡᱟᱨ ᱛᱷᱟᱱᱟ ᱯᱩᱞᱤᱥ ᱯᱨᱚᱥᱟᱥᱚᱱ ᱠᱚᱣᱟᱜ ᱠᱩᱨᱩᱢᱩᱴᱩ ᱟᱨ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟᱣᱟᱜ ᱜᱚᱲᱚ ᱥᱚᱯᱚᱦᱚᱫ ᱛᱮ 8 ᱟᱜᱚᱥᱴ 2021 ᱢᱟᱹᱦᱤᱛ ᱦᱤᱞᱳᱜ ᱦᱤᱝᱞᱳ ᱜᱨᱟᱢ ᱯᱚᱧᱪᱟᱭᱮᱛ ᱨᱮᱱᱟᱜ ᱠᱮᱱᱫᱨᱚ ᱯᱟᱦᱟᱲᱤ ᱟᱛᱳ ᱨᱮ ᱯᱨᱚᱭᱟᱥ ᱧᱩᱛᱩᱢᱟᱱ ᱢᱤᱫ ᱴᱤᱠᱟᱠᱚᱨᱚᱱ ᱟᱨ ᱪᱚᱠᱠᱷᱩ ᱥᱤᱵᱤᱨ ᱠᱟᱹᱢᱤ ᱦᱚᱨᱟ ᱥᱟᱯᱲᱟᱣ ᱞᱮᱱᱟ᱾ ᱵᱷᱮᱠᱥᱤᱱ ᱞᱟᱹᱜᱤᱫ ᱛᱮ 500 ᱡᱚᱱ ᱦᱚᱲ ᱞᱟᱹᱜᱤᱫ ᱥᱟᱯᱲᱟᱣ ᱞᱮᱱᱟ᱾ ᱵᱷᱮᱠᱥᱤᱱ ᱦᱟᱛᱟᱣ ᱞᱟᱹᱜᱤᱫ ᱚᱱᱟ ᱮᱞᱟᱠᱟ ᱨᱮᱱ ᱟᱹᱫᱤᱵᱟᱹᱥᱤ ᱠᱚ ᱟᱨ ᱮᱴᱟᱜ ᱡᱟᱹᱛᱤ ᱠᱚ ᱡᱷᱚᱛᱚ ᱞᱮᱠᱟ ᱠᱚ ᱦᱮᱡ ᱥᱮᱴᱮᱨ ᱞᱮᱱᱟ᱾ ᱵᱷᱮᱠᱥᱤᱱ ᱦᱟᱛᱟᱣ ᱞᱟᱭᱤᱱ ᱟᱹᱰᱤ ᱡᱟᱹᱥᱛᱤ ᱛᱟᱦᱮᱸ ᱠᱟᱱᱟ᱾ ᱮᱠᱷᱮᱱ ᱚᱱᱟ ᱞᱟᱭᱤᱱ ᱢᱚᱛᱚ ᱫᱚ ᱵᱟᱝᱟ, ᱢᱮᱫ ᱞᱟᱹᱜᱤᱫ ᱧᱮᱞ ᱦᱚᱪᱚ ᱞᱟᱹᱜᱤᱫ ᱦᱚᱸ ᱟᱹᱰᱤ ᱞᱟᱹᱴᱩ ᱞᱟᱭᱤᱱ ᱛᱟᱦᱮᱸ ᱠᱟᱱᱟ᱾ ᱫᱷᱤᱨᱤ ᱠᱷᱟᱹᱫ ᱮᱞᱟᱠᱟ ᱨᱮᱱ ᱟᱹᱫᱤᱵᱟᱹᱥᱤ ᱠᱚ ᱟᱨ ᱮᱴᱟᱜ ᱡᱟᱹᱛᱤ ᱠᱚ ᱵᱷᱮᱠᱥᱤᱱ ᱦᱟᱛᱟᱣ ᱞᱟᱹᱜᱤᱫ ᱟᱹᱰᱤ ᱡᱷᱟᱹᱞ ᱪᱟᱞᱟᱜ ᱦᱩᱭᱩᱜ ᱛᱟᱠᱚᱣᱟ᱾ ᱪᱟᱞᱟᱜ ᱦᱤᱡᱩᱜ ᱦᱚᱨ ᱦᱚᱸ ᱟᱹᱰᱤ ᱵᱟᱹᱲᱤᱡ ᱜᱮᱭᱟ, ᱚᱱᱟ ᱠᱷᱟᱹᱛᱤᱨ ᱩᱱᱫᱤᱱ ᱵᱷᱮᱠᱥᱤᱱ ᱵᱟᱝ ᱠᱚ ᱦᱟᱛᱟᱣ ᱫᱟᱲᱮ ᱠᱟᱣᱫᱟ᱾ ᱛᱮᱦᱮᱧ ᱟᱯᱱᱟᱨ ᱚᱲᱟᱜ ᱥᱩᱨ ᱨᱮ ᱦᱩᱭᱩᱜ ᱠᱟᱱ ᱠᱷᱟᱹᱛᱤᱨ ᱚᱠᱚᱭ ᱦᱚᱸ ᱥᱩᱡᱳᱜᱽ ᱵᱟᱝ ᱠᱚ ᱟᱲᱟᱜ ᱜᱤᱰᱤ ᱠᱟᱣᱫᱟ᱾ ᱢᱮᱫ ᱨᱮᱱᱟᱜ ᱡᱟᱦᱟᱸᱭ ᱚᱥᱩᱵᱤᱫᱷᱟ ᱢᱮᱱᱟᱜ ᱛᱟᱠᱚᱣᱟ, ᱩᱱᱠᱩ ᱞᱟᱹᱜᱤᱫ ᱛᱮᱦᱚᱸ ᱱᱟᱯᱟᱭ ᱵᱮᱵᱚᱥᱛᱷᱟ ᱛᱟᱦᱮᱸ ᱠᱟᱱᱟ᱾ ᱟᱹᱰᱤ ᱡᱚᱛᱚᱱ ᱥᱟᱞᱟᱜ ᱠᱚ ᱧᱮᱞᱮᱫ ᱠᱚ ᱛᱟᱦᱮᱸ ᱠᱟᱱᱟ᱾ ᱪᱚᱥᱢᱟ ᱨᱮᱱᱟᱜ ᱡᱟᱦᱟᱸᱭ ᱞᱟᱹᱠᱛᱤ ᱯᱟᱲᱟᱜ ᱠᱟᱱ ᱛᱟᱠᱚᱣᱟ, ᱩᱱᱠᱩ ᱞᱟᱹᱜᱤᱫ ᱪᱚᱥᱢᱟ ᱨᱮᱱᱟᱜ ᱦᱚᱸ ᱚᱸᱰᱮ ᱠᱷᱚᱱ ᱜᱮ ᱵᱮᱵᱚᱥᱛᱷᱟ ᱟᱠᱚ ᱦᱩᱭᱩᱜ ᱠᱟᱱ ᱛᱟᱦᱮᱱᱟ᱾ ᱚᱱᱟ ᱪᱷᱟᱰᱟ ᱠᱟᱛᱮ ᱦᱚᱸ ᱡᱟᱦᱟᱸᱭ ᱠᱚᱫᱚ ᱟᱨᱦᱚᱸ ᱱᱟᱯᱟᱭ ᱞᱮᱠᱟᱛᱮ ᱪᱤᱠᱤᱛᱥᱟ ᱨᱮᱱᱟᱜ ᱞᱟᱹᱠᱛᱤ ᱢᱮᱱᱟᱜᱼᱟ, ᱩᱱᱠᱩ ᱞᱟᱹᱜᱤᱫ ᱠᱳᱞᱠᱟᱛᱟ ᱨᱮᱱ ᱵᱮᱜᱚᱨ ᱠᱷᱚᱨᱚᱪ ᱛᱮ ᱱᱟᱯᱟᱭ ᱪᱤᱠᱤᱛᱥᱟ ᱠᱚ ᱮᱢᱟ ᱠᱚᱣᱟ ᱢᱮᱱᱛᱮ ᱠᱚ ᱞᱟᱹᱭ ᱟᱠᱟᱫᱟ᱾ ᱮᱠᱮᱱ ᱤᱱᱟᱹ ᱥᱩᱢᱩᱝ ᱫᱚ ᱵᱟᱝᱟ, ᱪᱟᱞᱟᱜ ᱦᱤᱡᱩᱜ ᱠᱷᱚᱨᱚᱪ ᱦᱚᱸᱠᱚ ᱮᱢᱟ ᱠᱚᱣᱟ᱾ ᱵᱷᱮᱠᱥᱤᱱ ᱟᱨ ᱢᱮᱫ ᱨᱮᱱᱟᱜ ᱪᱤᱠᱤᱛᱥᱟ ᱥᱩᱢᱩᱝ ᱫᱚ ᱵᱟᱝ, ᱚᱱᱟ ᱪᱷᱟᱰᱟ ᱠᱟᱛᱮ ᱦᱚᱸ ᱦᱚᱲᱢᱚ ᱦᱟᱹᱴᱤᱧ ᱨᱮᱱᱟᱜ ᱪᱤᱠᱤᱛᱥᱟ ᱨᱮᱱᱟᱜ ᱵᱮᱵᱚᱥᱛᱷᱟ ᱦᱚᱸ ᱛᱟᱦᱮᱸ ᱠᱟᱱᱟ᱾ ᱢᱚᱦᱚᱢᱢᱚᱫᱽ ᱵᱟᱡᱟᱨ ᱯᱩᱞᱤᱥ ᱟᱹᱰᱤ ᱫᱤᱱ ᱠᱷᱚᱱ ᱜᱮ ᱚᱱᱟ ᱮᱞᱟᱠᱟ ᱨᱮᱱᱟᱜ ᱮᱴᱠᱮᱴᱚᱬᱮ ᱠᱚ ᱧᱮᱞ ᱟᱹᱜᱩ ᱟᱠᱟᱫᱟ ᱟᱨ ᱨᱟᱱ ᱢᱩᱨᱜᱟᱹᱱ ᱦᱚᱪᱚ ᱞᱟᱹᱜᱤᱫ ᱟᱹᱰᱤ ᱜᱮ ᱦᱟᱨᱚᱱ ᱠᱚᱥᱴᱚ ᱜᱮᱭᱟ᱾ ᱚᱱᱟ ᱠᱷᱟᱹᱛᱤᱨ ᱜᱮ ᱱᱚᱣᱟ ᱠᱟᱹᱢᱤ ᱦᱚᱨᱟ ᱠᱚ ᱥᱟᱵ ᱟᱠᱟᱫᱟ᱾ ᱫᱟᱨᱟᱭ ᱠᱟᱱ ᱫᱤᱱ ᱨᱮ ᱦᱚᱸ ᱱᱚᱣᱟ ᱠᱟᱹᱢᱤ ᱦᱚᱨᱟ ᱪᱟᱞᱟᱣ ᱤᱫᱤᱜᱼᱟ ᱢᱮᱱᱛᱮ ᱠᱚ ᱞᱟᱹᱭ ᱥᱚᱫᱚᱨ ᱟᱠᱟᱫᱟ᱾ ᱥᱮᱴᱮᱨ ᱠᱚ ᱛᱟᱦᱮᱸ ᱠᱟᱱᱟ ᱵᱤᱨᱵᱷᱩᱢ ᱡᱮᱞᱟ ᱢᱟᱱᱚᱛᱟᱱ ᱮᱥᱯᱤ ᱱᱚᱜᱮᱱᱫᱨᱚᱱᱟᱛᱷ ᱛᱨᱤᱯᱟᱴᱷᱤ, ᱚᱵᱷᱤᱡᱤᱛ ᱥᱤᱝᱦᱚ ᱢᱮᱱᱴᱚᱨ, ᱥᱤᱣᱲᱤ ᱥᱚᱫᱚᱨ ᱥᱟᱥᱛᱷᱚ ᱫᱚᱯᱛᱚᱨ ᱠᱷᱚᱱ, ᱥᱟᱥᱛᱷᱚ ᱵᱞᱚᱠ ᱠᱮᱱᱫᱨᱚ ᱠᱷᱚᱱ ᱥᱮᱴᱮᱨ ᱠᱚ ᱛᱟᱦᱮᱸ ᱠᱟᱱᱟ᱾ ᱟᱨᱚ ᱟᱭᱢᱟ ᱢᱟᱱᱚᱛᱟᱱ ᱠᱚᱦᱚᱸ ᱠᱚ ᱛᱟᱦᱮᱸ ᱠᱟᱱ ᱜᱮᱭᱟ᱾ ᱚᱱᱟ ᱪᱷᱟᱰᱟ ᱦᱚᱸ ᱚᱱᱟ ᱟᱠᱷᱲᱟ ᱠᱷᱚᱱ ᱜᱮ ᱡᱮᱜᱮᱛ ᱟᱹᱫᱤᱵᱟᱹᱥᱤ ᱢᱟᱦᱟ ᱨᱮᱱᱟᱜ ᱴᱮᱵᱞᱳ ᱩᱰᱷᱟᱹᱣ ᱩᱪᱷᱟᱹᱱ ᱮᱱᱟ᱾ ᱫᱮᱞᱟ ᱵᱚᱱ ᱢᱤᱫ ᱫᱷᱟᱣ ᱵᱟᱨ ᱵᱚᱱ ᱠᱟᱛᱷᱟ ᱵᱚᱱ ᱟᱸᱡᱚᱢ ᱜᱚᱫ ᱞᱮᱜᱮ, ᱪᱮᱫ ᱠᱚᱠᱚ ᱞᱟᱹᱭ ᱠᱟᱫᱟ ᱚᱸᱰᱮ ᱠᱷᱚᱱ᱾ আমরা এখানে করছি। এর ভিতরে সংক্রামিত প্রায় 300 লোকের দৃষ্টিচক্ষু পরীক্ষা ওনারা করবেন। তারপরে যাকে ওই ক্যাটারাক্টের অপারেশন করানোর ব্যবস্থা করবো, ওনারা কলকাতায় নিয়ে যাবেন, ওখানে অপারেশন করে তারপরে এখানে রিটার্ন वापस করবে। আর এর সঙ্গে যাকে বলবে, ডাক্তাররা বলবে কি কাউকে চশমা লাগছে, চশমার ফ্রি বিতরণ भी আমরা পুলিশ তরফ থেকে ব্যবস্থা করে দিচ্ছি। এছাড়া আপনারা জানেন, 500 লোকের ভ্যাকসিনেশন আজকে হচ্ছে, ক্যাম্প করানো হচ্ছে, যার জন্য আমি জেলা পরিষদকে আর যে আমার ওই স্বাস্থ্য দপ্তর আছে, ওনাকে ধন্যবাদ জানাই। আর এর সঙ্গে ফ্রি হেলথ চেকআপ ক্যাম্প भी একটু এখানে আজকেই চলছে কন্টিনিউয়াসলি, যার ভিতরে মানুষের স্বাস্থ্য পরীক্ষা করা হবে, ফ্রি ওষুধ যাকে লাগে এখান থেকে ওষুধ ফ্রি হবে। এই কমিউনিটি পুলিশিংয়ের যে প্রোগ্রাম চলছে, মাননীয় মুখ্যমন্ত্রীর অনুপ্রেরণা আমরা গোটা জেলায় চালাচ্ছি, যার ভিতরে আমরা যে জেলা পরিষদের পুরো সুযোগ পেয়েছি, স্বাস্থ্য দপ্তর যে আছে ওনার সুযোগ পেয়েছি। আশা করি এই যে টিম বীরভূম একটু কাজ করছে, আগামী দিনে আমরা মিলিয়ে মিশিয়ে একটু মানুষের সাথে থাকবো, ওনার যে যত হেল্প করতে পারি ওনার জন্য। এখানে ভ্যাকসিন প্রোগ্রাম এবং চক্ষু চিকিৎসা করা হচ্ছে। যাদের চোখ চোখে যাদের স্পট পড়ে গেছে বা যাদের লেন্সের প্রয়োজন হবে, অপারেশন করতে হবে, এখানে মূলত জেলা পুলিশ প্রশাসন এটা করছে। সঙ্গে উদ্যোগ নিয়ে আমরা পুরোটাই সহযোগিতা করছি। এখানে পুরো যারা পেশেন্টরা আছে তাদের নিয়ে আসা থেকে, যারা ভ্যাকসিন নিতে চাইছিল না আদিবাসীদের, তাদেরকে বুঝিয়ে এখানে নিয়ে আসা, ক্যাম্পে ভ্যাকসিন দেওয়ানো, এগুলো সমস্তটাই কাজ আমরা বীরভূম আদিবাসী গাঁওতা আমরা করছি। না, আজকে ভ্যাকসিন 500টা আছে। হ্যাঁ, গতবারে আপনারা জানেন গিরিজোড় সাঁওতাল হাই স্কুলে, সেখানে আমরা 914টা দেওয়া করিয়েছি। এখানে আবারও আমাদের দাবি যে এখানে আরও ভ্যাকসিন দেওয়া হোক। তো 11 তারিখ আমাদের সম্ভবত হরিণসিংহাতে 11 তারিখ দেওয়া হবে। এরপরে আমরা ভাড়কাটাতে একটা ক্যাম্প আমরা ঠিক করেছিলাম, সেটা ক্যান্সেল হয়ে গেছে হাটগাছাতে বৃষ্টির কারণে। তো আবার হাটগাছাতে আমরা আবার করব। রবীন সরেন, আদিবাসী গাঁওতার সম্পাদক। ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾